ᱱᱤᱛᱚᱜ ᱫᱚᱵᱚᱱ ᱧᱮᱞᱟ ᱡᱮ ᱡᱷᱟᱲᱠᱷᱚᱸᱰ ᱠᱚᱨᱢᱚᱪᱟᱨᱤ ᱪᱚᱭᱚᱱ ᱟᱭᱳᱜᱽ᱾ ᱛᱚ ᱱᱚᱣᱟ ᱵᱤᱜᱽᱜᱚᱯᱛᱤ ᱡᱷᱟᱲᱠᱷᱚᱸᱰ ᱥᱚᱨᱠᱟᱨᱮ ᱡᱟᱹᱨᱤ ᱠᱟᱫᱟ᱾ ᱡᱷᱟᱲᱠᱷᱚᱸᱰ ᱠᱷᱚᱱᱟᱜ ᱱᱚᱣᱟ ᱵᱤᱵᱚᱨᱚᱱᱤᱠᱟ ᱵᱚᱱ ᱧᱮᱞᱟ᱾ ᱛᱚ ᱚᱠᱟ ᱞᱮᱠᱟᱱ ᱥᱟᱛᱟᱢ ᱞᱟᱛᱟᱨ ᱨᱮ ᱢᱮᱱᱟᱜ ᱟᱠᱟᱫᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱡᱷᱟᱲᱠᱷᱚᱸᱰ ᱯᱨᱚᱥᱤᱠᱠᱷᱤᱛ ᱢᱟᱫᱽᱫᱷᱚᱢᱤᱠ ᱟᱪᱟᱨᱡᱚ ᱥᱚᱝᱡᱩᱠᱛᱚ ᱯᱨᱚᱛᱤᱡᱳᱜᱤᱛᱟ ᱯᱚᱨᱤᱠᱠᱷᱟ 2025, GTMACCE᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱪᱮᱫ ᱮ ᱞᱟᱹᱭ ᱦᱚᱪᱚᱭᱮᱫᱟ, ᱡᱮ ᱱᱚᱰᱮ ᱞᱟᱹᱭᱫᱟᱭ ᱡᱮ ᱠᱚᱨᱢᱤ ᱯᱨᱚᱥᱟᱥᱚᱱᱤᱠ ᱥᱩᱫᱷᱟᱨ ᱛᱚᱛᱷᱟ ᱨᱟᱡᱽᱥᱮᱵᱟ ᱵᱤᱵᱷᱟᱜᱽ ᱡᱷᱟᱲᱠᱷᱚᱸᱰ ᱥᱚᱨᱠᱟᱨ ᱠᱮ ᱯᱚᱛᱨᱚ ᱥᱚᱝᱠᱷᱟ 3236 19 ᱫᱤᱱᱟᱝᱠ 9 ᱫᱟᱨᱟ ᱚᱜᱽᱨᱚᱥᱤᱛ ᱥᱠᱩᱞ ᱥᱤᱠᱠᱷᱟ ᱮᱵᱚᱝ ᱥᱟᱠᱠᱷᱚᱨᱚᱛᱟ ᱢᱟᱫᱽᱫᱷᱚᱢᱤᱠ ᱥᱤᱠᱠᱷᱟ ᱱᱤᱨᱫᱮᱥᱟᱞᱚᱭ ᱵᱤᱵᱷᱟᱜᱽ ᱠᱮ ᱯᱚᱛᱨᱟᱝ ᱱᱚᱣᱟ ᱠᱚ ᱥᱩᱪᱤᱛ ᱠᱮᱭᱟ᱾ ᱡᱷᱟᱲᱠᱷᱚᱸᱰ ᱯᱨᱚᱥᱤᱠᱠᱷᱤᱛ ᱢᱟᱫᱽᱫᱷᱚᱢᱤᱠ ᱟᱪᱟᱨᱡᱚ ᱥᱚᱝᱡᱩᱠᱛᱚ ᱯᱨᱚᱛᱤᱡᱳᱜᱤᱛᱟ ᱯᱚᱨᱤᱠᱠᱷᱟ, ᱦᱮᱸᱥᱮ᱾ ᱛᱚ ᱱᱚᱜᱼᱚᱭ ᱡᱟᱦᱟᱸ ᱳᱭᱮᱵᱥᱟᱭᱤᱴ ᱠᱟᱱ ᱛᱟᱠᱚᱣᱟ, ᱱᱚᱣᱟ ᱨᱮ ᱵᱚᱞᱚ ᱠᱟᱛᱮ ᱧᱮᱞ ᱜᱟᱱᱚᱜᱼᱟ ᱡᱮ ᱟᱨᱚ ᱡᱩᱫᱤ ᱰᱤᱴᱮᱞᱥ ᱡᱟᱦᱟᱱᱟᱜ ᱵᱟᱰᱟᱭ ᱥᱟᱱᱟ ᱯᱮᱭᱟ, ᱱᱚᱣᱟ jsscjharkhand.gov.in ᱱᱚᱣᱟ ᱨᱮ ᱞᱚᱜᱤᱱ ᱠᱟᱛᱮ ᱯᱮ ᱧᱮᱞ ᱫᱟᱲᱮᱭᱟᱜᱼᱟ᱾ ᱞᱟᱛᱟᱨ ᱵᱚᱱ ᱧᱮᱞ ᱮᱫᱟ ᱡᱮ ᱞᱟᱛᱟᱨ ᱪᱮᱫ ᱠᱚ ᱞᱟᱹᱭ ᱮᱫᱟ᱾ ᱞᱟᱛᱟᱨ ᱠᱚ ᱞᱟᱹᱭ ᱮᱫᱟ ᱯᱚᱨᱤᱠᱠᱷᱟ ᱥᱩᱞᱠᱚ, ᱯᱚᱨᱤᱠᱠᱷᱟ ᱥᱩᱞᱠᱚ ᱨᱩᱯᱤᱭᱟ 100, 100 ᱴᱟᱠᱟ ᱞᱟᱜᱟᱜᱼᱟ᱾ ᱦᱮᱸ, ᱛᱚ ᱯᱚᱨᱤᱠᱠᱷᱟ ᱥᱩᱞᱠᱚ ᱢᱮ ᱪᱷᱩᱴ, ᱢᱮᱱᱫᱚ ᱡᱟᱦᱟᱸ ᱫᱚ ST, SC, OBC ᱠᱚᱣᱟᱜ ᱡᱟᱦᱟᱸ ᱪᱷᱟᱹᱲ ᱛᱟᱦᱮᱱᱟ, ᱚᱱᱟ ᱨᱮᱱᱟᱜ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱨᱤᱠᱛᱤᱭᱚ ᱠᱟ ᱵᱤᱵᱚᱨᱚᱱ, ᱯᱚᱫᱚᱱᱟᱢ, ᱟᱠᱠᱷᱚᱨᱚᱱ ᱠᱳᱴᱤ, ᱠᱩᱞ ᱨᱤᱛᱤ, ᱦᱮᱸ, ᱢᱚᱦᱤᱞᱟ, ᱫᱨᱤᱥᱴᱤ ᱱᱤᱥᱛᱟ, ᱢᱩᱠ ᱵᱚᱫᱷᱤᱨ, ᱪᱟᱞᱱᱟ ᱱᱤᱥᱟᱠᱛᱟ, ᱯᱷᱤᱡᱤᱠᱮᱞ ᱦᱮᱱᱰᱤᱠᱮᱯ, ᱱᱩᱠᱩ ᱮᱢᱟᱱ ᱠᱚ, ᱱᱚᱣᱟ ᱫᱚ ᱠᱮᱴᱟᱜᱚᱨᱤ ᱠᱟᱱᱟ, ᱡᱟᱦᱟᱸ ᱫᱚ ᱩᱱᱠᱩᱣᱟᱜ ᱨᱤᱡᱟᱨᱵᱷᱮᱥᱚᱱ ᱢᱮᱱᱟᱜ ᱟᱠᱟᱫᱟ᱾ ᱛᱚ ᱚᱱᱟ ᱞᱮᱠᱟᱛᱮ ᱱᱚᱰᱮ ᱯᱨᱚᱛᱤᱴᱤ ᱪᱮᱫ ᱞᱮᱠᱟ ᱢᱟᱫᱽᱫᱷᱚᱢᱤᱠ ᱟᱪᱟᱨᱡᱚ, ᱨᱟᱡᱽᱱᱤᱛᱤ ᱥᱟᱥᱛᱨᱚ, ᱥᱚᱢᱟᱡᱽ ᱥᱟᱥᱛᱨᱚ, ᱱᱚᱣᱟ ᱠᱚᱫᱚ ᱠᱤᱱᱛᱩ ᱥᱟᱵᱡᱮᱠᱴ ᱠᱟᱱᱟ᱾ ᱛᱟᱯᱚᱨᱮ ᱢᱟᱫᱽᱫᱷᱚᱢᱤᱠ ᱢᱚᱱᱳᱵᱤᱜᱽᱜᱟᱱ, ᱛᱟᱨᱯᱚᱨᱮ ᱢᱟᱱᱚᱵ ᱥᱟᱥᱛᱨᱚ, ᱫᱚᱨᱥᱚᱱ ᱥᱟᱥᱛᱨᱚ, ᱟᱪᱟᱨᱡᱚ ᱜᱨᱤᱦᱚ ᱵᱤᱜᱽᱜᱟᱱ, ᱛᱟᱨᱯᱚᱨᱮ ᱢᱮᱱᱟᱜ ᱠᱟᱫᱟ ᱵᱷᱩᱜᱚᱨᱵᱷ ᱥᱟᱥᱛᱨᱚ, ᱛᱟᱨᱯᱚᱨᱮ ᱟᱨᱴᱤᱯᱷᱤᱥᱤᱭᱟᱞ ᱤᱱᱴᱮᱞᱤᱡᱮᱱᱥ ᱮᱵᱚᱝ ᱠᱳᱰᱤᱝ, ᱛᱟᱨᱯᱚᱨᱮ ᱥᱤᱠᱤᱭᱩᱨᱤᱴᱤ ᱮᱵᱚᱝ ᱰᱮᱴᱟ ᱥᱟᱭᱮᱱᱥ, ᱛᱟᱨᱯᱚᱨ ᱠᱚᱢᱯᱤᱭᱩᱴᱟᱨ ᱥᱟᱭᱮᱱᱥ, ᱟᱯᱞᱟᱭᱮᱰ ᱤᱝᱞᱤᱥ, ᱩᱨᱫᱩ, ᱛᱟᱨᱯᱚᱨᱮ ᱚᱸᱰᱮ ᱧᱮᱞ ᱛᱟᱵᱚᱱ ᱯᱮ ᱟᱵᱚᱣᱟᱜ ᱥᱟᱱᱛᱟᱞᱤ ᱢᱮᱱᱟᱜ ᱠᱟᱫᱟ 13 ᱱᱟᱢᱵᱟᱨ᱾ ᱛᱚ ᱱᱚᱣᱟ ᱦᱩᱭᱩᱜ ᱠᱟᱱᱟ ᱥᱟᱱᱛᱟᱞᱤ ᱨᱮᱱᱟᱜ ᱡᱟᱦᱟᱸ ᱥᱤᱴ ᱨᱮᱱᱟᱜ ᱵᱷᱮᱠᱮᱱᱥᱤ ᱮᱵᱚᱝ ᱚᱠᱚᱭ ᱚᱠᱚᱭ ᱱᱚᱣᱟ ᱨᱮ ᱠᱟᱹᱴᱤᱡ ᱧᱮᱞ ᱛᱮᱱᱟᱜ ᱫᱚᱨᱠᱟᱨ ᱠᱟᱱᱟ᱾ ᱢᱟᱱᱮ ᱚᱥᱚᱝᱨᱚᱠᱠᱷᱤᱛᱚ, ᱢᱟᱱᱮ ᱡᱮᱱᱟᱨᱮᱞ ᱥᱤᱴ ᱠᱟᱱᱟ ᱱᱚᱣᱟ ᱫᱚ᱾ ᱱᱚᱣᱟ ᱫᱚ ᱨᱤᱡᱟᱨᱵᱷᱮᱥᱚᱱ 8ᱴᱤ, ᱢᱟᱱᱮ ᱠ ᱵ ᱡᱚᱱᱚᱡᱟᱛᱤ 21ᱴᱤ, ᱚ ᱡᱚᱱᱚᱡᱟᱛᱤ 8ᱴᱤ, ᱟᱨ ᱯ ᱵ ᱚᱱᱩ 7ᱴᱤ, ᱟᱨ ᱯ ᱵ ᱚᱱᱩ 5ᱴᱤ᱾ ᱴᱳᱴᱟᱞ ᱠᱤᱱᱛᱩ 83ᱴᱤ ᱥᱤᱴ ᱠᱟᱱᱟ᱾ ᱛᱟᱨ ᱢᱚᱫᱽᱫᱷᱮ ᱱᱚᱣᱟ ᱠᱚᱫᱚ ᱟᱨᱚ ᱦᱟᱹᱴᱤᱧ ᱢᱮᱱᱟᱜ ᱟᱠᱟᱫᱟ, ᱚᱠᱟ ᱚᱠᱟᱨᱮ ᱛᱤᱱᱟᱹᱜ ᱠᱟᱛᱮᱫ᱾ ᱵᱤᱵᱷᱤᱱᱱᱚ ᱡᱟᱦᱟᱸ ᱠᱮᱴᱟᱜᱚᱨᱤ ᱵᱚᱱ ᱧᱮᱞ ᱠᱮᱫᱟ ᱪᱮᱛᱟᱱ ᱨᱮ, ᱠᱮᱴᱟᱜᱚᱨᱤ ᱞᱮᱠᱟᱛᱮ ᱡᱩᱫᱤ ᱵᱚᱱ ᱧᱮᱞᱟ ᱱᱚᱣᱟ ᱠᱚ, ᱚᱠᱚᱭ ᱚᱠᱚᱭ ᱠᱟᱱᱟ ᱠᱚ, ᱱᱚᱜᱼᱚ ᱱᱚᱰᱮ ᱠᱮᱴᱟᱜᱚᱨᱤ ᱠᱚ ᱧᱮᱞ ᱛᱟᱵᱚᱱ ᱯᱮ, ᱡᱮ ᱠᱩᱞ ᱨᱤᱠᱛᱚ 83ᱴᱤ ᱠᱟᱱ ᱛᱟᱵᱚᱱᱟ, ᱦᱮᱸ ᱥᱮ, 83ᱴᱤ ᱠᱟᱱᱟ᱾ ᱛᱚ ᱴᱳᱴᱟᱞ 83 ᱠᱟᱱᱟ ᱠᱩᱞ ᱨᱤᱠᱛᱚ᱾ ᱱᱚᱣᱟ ᱡᱟᱦᱟᱸ ᱵᱚᱱ ᱧᱮᱞ ᱮᱫᱟ, ᱢᱚᱦᱤᱞᱟ ᱛᱤᱱᱟᱹᱜ, ᱯᱩᱱᱭᱟ ᱢᱮᱱᱟᱜ ᱟᱠᱟᱫ ᱠᱚᱣᱟ᱾ ᱫᱨᱤᱥᱴᱤᱦᱤᱱ ᱠᱚ ᱢᱤᱫᱴᱟᱝ ᱦᱮᱱᱟᱜ ᱟᱠᱟᱫᱟ, ᱛᱟᱨᱯᱚᱨᱮ ᱱᱚᱰᱮ ᱢᱩᱠ ᱵᱚᱫᱷᱤᱨ ᱠᱚ ᱢᱤᱫᱴᱟᱝ ᱦᱮᱱᱟᱜ ᱟᱠᱟᱫᱟ, ᱪᱟᱞ ᱱᱟᱦᱤ ᱥᱟᱠᱛᱟ ᱩᱱᱠᱩ ᱢᱤᱫᱴᱟᱝ ᱦᱮᱱᱟᱜ ᱟᱠᱟᱫᱟ, ᱟᱨ ᱱᱚᱰᱮ ᱢᱮᱱᱟᱜ ᱟᱠᱟᱫᱟ ᱠᱷᱮᱞᱠᱩᱫ ᱠᱳᱴᱟ, ᱚᱱᱟ ᱢᱮᱱᱟᱜ ᱟᱠᱟᱫᱟ ᱵᱟᱨᱭᱟ, ᱦᱮᱸ ᱥᱮ᱾ ᱛᱚ ᱱᱚᱝᱠᱟ ᱞᱮᱠᱟᱛᱮ ᱴᱳᱴᱟᱞ 83ᱴᱤ ᱯᱳᱥᱴ ᱢᱮᱱᱟᱜ ᱟᱠᱟᱫᱟ ᱟᱵᱚ ᱥᱟᱱᱛᱟᱞᱤ ᱯᱮᱯᱟᱨ ᱞᱟᱹᱜᱤᱫ ᱛᱮ᱾ ᱛᱚ ᱞᱟᱛᱟᱨ ᱦᱚᱸ ᱚᱱᱟ ᱠᱟᱹᱴᱤᱡ ᱵᱚᱱ ᱧᱮᱞ ᱞᱮᱜᱮ, ᱛᱟᱨᱯᱚᱨ ᱞᱟᱛᱟᱨ ᱨᱮ ᱪᱮᱫ ᱠᱚ ᱢᱮᱱᱟᱜ ᱟᱠᱟᱫᱟ᱾ ᱛᱟᱨᱯᱚᱨᱮ ᱟᱪᱪᱷᱟ, ᱵᱟᱝᱞᱟ ᱦᱚᱸ ᱢᱮᱱᱟᱜ ᱟᱠᱟᱫᱟ, ᱢᱩᱱᱰᱟᱨᱤ ᱢᱮᱱᱟᱜ ᱟᱠᱟᱫᱟ, ᱠᱩᱲᱩᱠ ᱢᱮᱱᱟᱜ ᱟᱠᱟᱫᱟ, ᱛᱟᱨᱯᱚᱨᱮ ᱠᱩᱲᱢᱟᱞᱤ ᱢᱮᱱᱟᱜ ᱟᱠᱟᱫᱟ, ᱱᱟᱜᱽᱯᱩᱨᱤ ᱢᱮᱱᱟᱜ ᱟᱠᱟᱫᱟ, ᱯᱚᱧᱪᱚ ᱯᱚᱨᱜᱚᱱᱤᱭᱟ ᱢᱮᱱᱟᱜ ᱟᱠᱟᱫᱟ, ᱠᱷᱚᱨᱴᱟ ᱢᱮᱱᱟᱜ ᱟᱠᱟᱫᱟ, ᱩᱲᱤᱭᱟ ᱢᱮᱱᱟᱜ ᱟᱠᱟᱫᱟ, ᱟᱨ ᱛᱟᱨᱯᱚᱨ ᱫᱚ ᱱᱚᱰᱮ ᱫᱚ ᱠᱟᱱᱟ ᱱᱚᱣᱟ ᱠᱚ ᱢᱤᱫᱴᱟᱝ ᱟᱫᱚ ᱠᱚᱛᱚᱠ ᱜᱩᱞᱳ ᱵᱟᱰᱟᱭ ᱛᱮᱱᱟᱜ ᱠᱟᱱᱟ, ᱡᱟᱦᱟᱸ ᱫᱚ ᱯᱚᱫᱽ ᱱᱟᱢ ᱮᱵᱚᱝ ᱵᱮᱛᱚᱱ, ᱱᱩᱱᱛᱚᱢᱚ ᱥᱤᱠᱠᱷᱚᱱ ᱡᱳᱜᱽᱜᱚᱛᱟ, ᱪᱮᱫ ᱪᱮᱫ ᱡᱳᱜᱽᱜᱚᱛᱟ ᱞᱟᱜᱟᱣ ᱫᱟᱲᱮᱭᱟᱜᱼᱟ ᱮᱵᱚᱝ ᱛᱤᱱᱟᱹᱜ ᱵᱚᱭᱚᱥ, ᱦᱮᱸ, ᱚᱱᱟ ᱨᱮᱱᱟᱜ ᱵᱮᱛᱚᱱ ᱯᱮ ᱥᱠᱮᱞ ᱛᱤᱱᱟᱹᱜ ᱠᱟᱱᱟ, ᱱᱚᱣᱟ ᱠᱚ ᱢᱮᱱᱟᱜ ᱟᱠᱟᱫᱟ᱾ ᱛᱚ ᱟᱵᱚ ᱱᱚᱰᱮ ᱵᱚᱱ, ᱱᱚᱣᱟ ᱫᱚ ᱧᱮᱞ ᱛᱮᱱᱟᱜ ᱫᱚ ᱵᱟᱝ ᱠᱟᱱᱟ, ᱚᱱᱟ ᱫᱚ ᱯᱚᱨᱮ ᱛᱮᱱᱟᱜ ᱠᱟᱛᱷᱟ ᱠᱟᱱᱟ᱾ ᱛᱚ ᱛᱟᱨ ᱢᱚᱫᱽᱫᱷᱮ ᱱᱚᱰᱮ ᱡᱟᱦᱟᱸ ᱵᱚᱱ ᱧᱮᱞᱟ, ᱛᱚ ᱚᱱᱟ ᱫᱚ ᱦᱩᱭᱩᱜ ᱠᱟᱱᱟ, ᱱᱚᱰᱮ ᱞᱟᱹᱭᱫᱟᱭ ᱱᱩᱱᱱᱚᱛᱚᱢᱚ ᱥᱳᱭᱠᱷᱤᱱ ᱡᱳᱜᱽᱜᱚᱛᱟ ᱵᱤᱮᱰ ᱫᱚᱵᱚᱱ ᱵᱟᱲᱟᱭᱟ, 9, 10 ᱮᱵᱚᱝ 11, 12 ᱠᱷᱟᱱ ᱫᱚ ᱵᱤᱮᱰ ᱞᱟᱜᱟᱜᱼᱟ, ᱮᱵᱚᱝ ᱞᱟᱛᱟᱨ ᱠᱷᱟᱱ ᱫᱚ ᱰᱤᱮᱞᱮᱰ ᱠᱷᱟᱱ ᱢᱮᱱᱟᱜ, ᱚᱱᱟ ᱠᱷᱟᱱ ᱜᱮ ᱦᱩᱭᱩᱜᱼᱟ᱾ ᱛᱚ ᱱᱚᱰᱮ ᱫᱚ ᱠᱤᱱᱛᱩ ᱡᱮᱦᱮᱛᱩ ᱢᱟᱫᱽᱫᱷᱚᱢᱤᱠ ᱞᱮᱵᱮᱞ ᱨᱮᱱᱟᱜ ᱠᱟᱱᱟ, ᱛᱟᱦᱚᱞᱮ ᱱᱚᱰᱮ ᱫᱚ ᱵᱤᱮᱰ ᱞᱟᱜᱟᱜᱼᱟ᱾ ᱟᱨ ᱱᱚᱜᱼᱚᱭ ᱠᱚ, ᱱᱚᱣᱟ ᱠᱚ ᱧᱮᱞ, ᱛᱚ ᱱᱚᱰᱮ ᱫᱚ ᱠᱤᱱᱛᱩ ᱪᱮᱫ ᱞᱟᱹᱭᱫᱟᱭ, ᱚᱱᱛᱚᱨᱨᱟᱥᱴᱨᱤᱭᱚ ᱚᱞᱤᱢᱯᱤᱠ ᱠᱚᱢᱤᱴᱤ ᱚᱛᱷᱚᱵᱟ ᱩᱱᱥᱮ ᱥᱚᱢᱵᱚᱱᱫᱷᱤᱛ ᱯᱷᱮᱰᱟᱨᱮᱥᱚᱱ ᱫᱟᱨᱟ ᱟᱭᱳᱡᱤᱛ ᱯᱨᱚᱛᱤᱡᱳᱜᱤᱛᱟ, ᱢᱚᱰᱮᱞ ᱯᱨᱚᱥᱱᱚᱥᱛᱷᱟᱱ ᱮᱵᱚᱝ ᱵᱤᱥᱥᱚ ᱨᱮᱠᱚᱨᱰ, ᱱᱚᱣᱟ ᱫᱚ ᱵᱟᱵᱚᱱ ᱧᱮᱞᱟ᱾ ᱱᱚᱰᱮ ᱱᱩᱱᱱᱚᱛᱚᱢᱚ ᱩᱢᱮᱨ ᱛᱤᱱᱟᱹᱜ ᱞᱟᱹᱭᱫᱟᱭ, 1/2025, ᱚᱫᱷᱤᱠᱛᱚᱢᱚ᱾ ᱛᱚ ᱱᱚᱰᱮ ᱵᱚᱱ ᱧᱮᱞ ᱞᱮᱜᱮ ᱪᱮᱫ ᱠᱚ ᱞᱟᱹᱭᱫᱟ᱾ ᱚᱱᱟᱨᱚᱠᱠᱷᱤᱛ ᱮᱵᱚᱝ ᱟᱨᱛᱷᱤᱠ ᱨᱩᱯ ᱥᱮ ᱠᱚᱢᱡᱳᱨ ᱵᱚᱨᱜᱚ 40, ᱚᱛᱛᱚᱱᱛᱚ ᱯᱤᱪᱷᱲᱟ ᱵᱚᱨᱜᱚ ᱚᱱᱩᱥᱩᱪᱤᱛ 1, ᱯᱤᱪᱷᱲᱟ ᱵᱚᱨᱜᱚ ᱚᱱᱩᱥᱩᱪᱤᱛ 2, ᱯᱩᱨᱩᱥ 42, ᱢᱚᱦᱤᱞᱟ 43᱾ ᱛᱚ ᱱᱚᱰᱮ ᱠᱚᱫᱚ ᱪᱷᱟᱲ ᱦᱮᱱᱟᱜ ᱠᱟᱫᱟ, ᱵᱚᱭᱚᱥ ᱨᱮᱱᱟᱜ ᱛᱤᱱᱟᱹᱜ ᱫᱷᱟᱹᱨᱤᱡ ᱯᱚᱨᱡᱚᱱᱛᱚ ᱮᱯᱞᱟᱭ ᱜᱟᱱᱚᱜᱼᱟ ᱱᱚᱣᱟ ᱵᱤᱱᱤᱰ ᱨᱮ ᱫᱩᱲᱩᱵ ᱞᱟᱹᱜᱤᱫ᱾ ᱱᱩᱱᱱᱚᱛᱚᱢᱚ ᱫᱚ ᱦᱩᱭᱩᱜ ᱠᱟᱱᱟ 21 ᱵᱚᱪᱷᱚᱨ ᱵᱚᱭᱮᱥ ᱦᱩᱭ ᱞᱟᱹᱠᱛᱤ ᱠᱟᱱᱟ, ᱢᱟᱱᱮ ᱦᱩᱭᱩᱜ ᱫᱚᱨᱠᱟᱨ ᱦᱮᱱᱟᱜ ᱟᱠᱟᱫᱟ, ᱦᱮᱸ ᱥᱮ᱾ ᱛᱟᱨᱯᱚᱨ ᱫᱚ ᱵᱟᱹᱠᱤ ᱫᱚ ᱢᱮᱱᱟᱜ ᱟᱠᱟᱫ ᱜᱮ ᱞᱟᱛᱟᱨ ᱥᱮᱫ, ᱱᱚᱰᱮ ᱧᱮᱞ ᱛᱟᱵᱚᱱ ᱯᱮ ᱱᱚᱣᱟ ᱱᱳᱴᱤᱯᱷᱤᱠᱮᱥᱚᱱ ᱟᱥᱛᱮ ᱟᱥᱛᱮ ᱛᱮ᱾ ᱛᱚ ᱤᱱᱟᱹ ᱯᱚᱨᱮ ᱡᱟᱦᱟᱸ ᱟᱵᱚ ᱱᱮᱛᱟᱨ ᱵᱚᱱ ᱧᱮᱞᱟ ᱡᱮ ᱛᱤᱥ ᱠᱷᱚᱱᱟᱜ ᱯᱷᱚᱨᱚᱢ ᱯᱷᱤᱞᱟᱯ ᱮᱛᱚᱦᱚᱵᱚᱜ ᱠᱟᱱᱟ, ᱚᱱᱟ ᱨᱮᱱᱟᱜ ᱰᱮᱴ, ᱛᱟᱹᱨᱤᱠᱷ, ᱦᱮᱸ, ᱟᱨ ᱯᱚᱨᱤᱠᱠᱷᱟ ᱨᱮᱱᱟᱜ ᱫᱮᱥ, ᱚᱱᱞᱟᱭᱤᱱ ᱯᱨᱚᱥᱮᱥ, ᱱᱚᱣᱟ ᱫᱚ ᱢᱤᱫᱴᱟᱝ ᱚᱱᱞᱟᱭᱤᱱ ᱯᱨᱚᱥᱮᱥ ᱨᱮ ᱢᱮᱱᱟᱜ ᱫᱚ, ᱚᱠᱟ ᱞᱮᱠᱟᱛᱮ ᱯᱷᱤᱞᱟᱯ ᱦᱩᱭᱩᱜᱼᱟ, ᱪᱮᱫ ᱠᱚ ᱞᱟᱜᱟᱜᱼᱟ ᱵᱟᱝ ᱞᱟᱜᱟᱜᱼᱟ, ᱰᱚᱠᱩᱢᱮᱱᱴᱥ, ᱪᱷᱚᱵᱤ ᱟᱨ ᱥᱤᱜᱽᱱᱮᱪᱟᱨ ᱮᱢᱟᱱ ᱠᱚ, ᱛᱟᱨᱯᱚᱨᱮ ᱥᱟᱵᱢᱤᱴ ᱦᱩᱭᱩᱜᱼᱟ ᱚᱠᱟ ᱞᱮᱠᱟᱛᱮ, ᱦᱮᱸ᱾ ᱛᱟᱨᱯᱚᱨᱮ 13 ᱨᱮ ᱱᱚᱜᱼᱚ ᱱᱚᱰᱮ ᱧᱮᱞ ᱛᱟᱵᱚᱱᱟ, ᱱᱚᱣᱟ ᱫᱚ ᱠᱟᱹᱴᱤᱡ ᱧᱮᱞ ᱛᱮᱱᱟᱜ ᱫᱚᱨᱠᱟᱨ ᱢᱮᱱᱟᱜ ᱠᱟᱫᱟ᱾ ᱟᱵᱮᱫᱚᱱ ᱯᱨᱚᱠᱨᱤᱭᱟ ᱯᱩᱨᱱᱚ ᱠᱟᱨᱱᱮ ᱠᱮ ᱵᱤᱵᱷᱤᱱᱱᱚ ᱥᱛᱷᱤᱛᱤᱭᱚ ᱨᱮᱡᱤᱥᱴᱨᱮᱥᱚᱱ ᱠᱟᱨᱱᱮ ᱛᱚᱛᱷᱟ ᱥᱩᱪᱚᱱᱟ ᱫᱚᱨᱡᱟ ᱠᱟᱨᱱᱮ ᱦᱮᱛᱩ ᱫᱤᱱᱟᱝᱠ 18/6 ᱠᱷᱚᱱᱟᱜ ᱮᱛᱚᱦᱚᱵ ᱠᱟᱛᱮᱫ, ᱦᱮᱸ, 17/7 ᱫᱷᱟᱹᱨᱤᱡ ᱱᱚᱣᱟ ᱠᱚᱨᱟᱣ ᱜᱟᱱᱚᱜᱼᱟ᱾ परीक्षा शुल्क भुगतान करने के लिए दिनांक 19/7 को मध्य रात्रि तक, 19 ᱛᱟᱹᱨᱤᱠᱷ ᱢᱚᱫᱽᱫᱷᱮ ᱨᱮᱜᱮ ᱠᱚᱨᱟᱣ ᱦᱩᱭᱩᱜᱼᱟ᱾ ᱛᱟᱨᱯᱚᱨᱮ ᱯᱷᱳᱴᱳ ᱮᱵᱚᱝ ᱦᱚᱥᱛᱟᱠᱷᱚᱨ ᱟᱯᱞᱳᱰ ᱠᱟᱨᱱᱮ ᱟᱵᱮᱫᱚᱱ ᱯᱚᱛᱨᱚ ᱠᱮ ᱯᱨᱤᱱᱴ ᱟᱣᱩᱴ ᱞᱮᱱᱮ ᱠᱮ ᱞᱤᱭᱮ ᱫᱤᱱᱟᱝᱠ 21/7 ᱛᱟᱹᱨᱤᱠᱷ ᱢᱚᱫᱽᱫᱷᱮ ᱨᱮ ᱱᱚᱣᱟ ᱠᱚᱨᱟᱣ ᱦᱩᱭᱩᱜᱼᱟ᱾ ᱛᱟᱨᱯᱚᱨᱮ ᱫᱤᱱᱟᱝᱠ 23/7 ᱥᱮ ᱫᱤᱱᱟᱝᱠ 25/7 ᱢᱟᱫᱽᱫᱷᱚᱢ ᱥᱮ ᱨᱟᱛᱨᱤ ᱛᱚᱠ ᱚᱱᱞᱟᱭᱤᱱ ᱟᱵᱮᱫᱚᱱ ᱯᱚᱛᱨᱚ ᱢᱮ किसी भी अशुद्ध प्रविष्टि को संशोधित करने के लिए पुनः खोली जाएगी, जिसके माध्यम से वैध अभ्यर्थी ऑनलाइन आवेदन पत्र की अशुद्धियों संशोधित कर सकेंगे। ᱦᱮᱸ ᱥᱮ, ᱛᱟᱨᱯᱚᱨᱮ ᱵᱚᱞᱛᱮ ᱪᱮᱫ ᱞᱮᱫᱟ ᱠᱚ, ᱱᱚᱣᱟ ᱢᱩᱫᱽᱨᱮ 23 ᱠᱷᱚᱱ 25 ᱛᱟᱹᱨᱤᱠᱷ ᱢᱚᱫᱽᱫᱷᱮ ᱡᱩᱫᱤ ᱠᱳᱱᱳ ᱠᱤᱪᱷᱩ ᱡᱟᱦᱟᱸᱭᱟᱜ ᱥᱟᱵᱢᱤᱴ ᱛᱮ ᱵᱷᱩᱞ ᱦᱩᱭ ᱠᱟᱱᱟ, ᱛᱚ ᱚᱱᱟ ᱠᱚ ᱥᱚᱝᱥᱳᱫᱷᱚᱱ ᱠᱚᱨᱟᱣ ᱜᱟᱱᱚᱜᱼᱟ᱾ ᱛᱚ ᱱᱚᱣᱟ ᱛᱟᱦᱮᱸ ᱠᱟᱱᱟ ᱱᱚᱣᱟ ᱨᱮᱱᱟᱜ᱾ ᱤᱱᱟᱹ ᱯᱚᱨᱮ ᱵᱚᱱ ᱧᱮᱞᱟ ᱯᱚᱨᱤᱠᱠᱷᱟ ᱠᱟ ᱥᱚᱨᱩᱯ, ᱱᱚᱰᱮ ᱫᱚ ᱠᱤᱱᱛᱩ ᱞᱮᱫᱟᱭ OMR seat ᱛᱮ ᱦᱩᱭᱩᱜᱼᱟ, CBT ᱮᱵᱚᱝ CBT test ᱦᱩᱭᱩᱜᱼᱟ ᱮᱵᱚᱝ ᱠᱚᱢᱯᱤᱭᱩᱴᱟᱨ ᱛᱮ ᱦᱩᱭᱩᱜᱼᱟ ᱯᱚᱨᱤᱠᱠᱷᱟ᱾ ᱦᱮᱸ, ᱯᱚᱨᱤᱠᱠᱷᱟ ᱠᱟ ᱥᱚᱨᱩᱯ ᱮᱵᱚᱝ ᱯᱟᱴᱷᱚᱠᱨᱚᱢ ᱯᱚᱨᱤᱠᱠᱷᱟ 1 ᱪᱚᱨᱚᱱ ᱢᱩᱠᱠᱷᱚ ᱯᱚᱨᱤᱠᱠᱷᱟ ᱢᱮ ᱞᱤ ᱡᱟᱭᱮᱜᱤ᱾ ᱯᱚᱨᱤᱠᱠᱷᱟ ᱢᱮ ᱥᱟᱵᱷᱤ ᱯᱨᱚᱥᱱᱚ ᱵᱚᱥᱛᱩᱱᱤᱥᱴᱷ ᱮᱵᱚᱝ ᱵᱚᱦᱩ ᱵᱤᱠᱚᱞᱯᱮ ᱩᱛᱛᱚᱨ ᱭᱩᱠᱛᱚ ᱦᱳᱜᱤ᱾ ᱯᱨᱚᱥᱱᱚ ᱯᱚᱛᱨᱚ 1 ᱢᱮ ᱮᱠ ᱯᱨᱚᱥᱱᱚ ᱠᱟ ᱯᱩᱨᱱᱚ ᱟᱝᱠ 1 ᱨᱮᱦᱮᱜᱟ, ᱡᱟᱵᱠᱤ ᱯᱨᱚᱥᱱᱚ ᱯᱚᱛᱨᱚ 2 ᱢᱮ ᱮᱠ ᱯᱨᱚᱥᱱᱚ ᱠᱟ ᱯᱩᱨᱱᱚ ᱟᱝᱠ 2 ᱦᱳᱜᱮ᱾ ᱢᱮᱱᱫᱚ ᱵᱟᱨᱭᱟ ᱫᱷᱟᱯ ᱛᱮ ᱱᱚᱣᱟ ᱵᱤᱱᱤᱰ ᱦᱩᱭᱩᱜᱼᱟ᱾ ᱯᱨᱚᱛᱷᱚᱢ ᱫᱚ ᱯᱳᱭᱞᱳ ᱡᱟᱦᱟᱸ ᱫᱚ ᱟᱵᱚ ᱵᱚᱱ ᱳᱭᱮᱥᱴ ᱵᱮᱝᱜᱚᱞ ᱨᱮᱵᱚᱱ ᱪᱮᱫ ᱴᱮᱴ ᱵᱟ PT ᱵᱚᱱ ᱞᱟᱹᱭᱮᱫ ᱠᱟᱱᱟ, ᱯᱨᱤᱞᱤᱢᱤᱱᱟᱨᱤ ᱴᱮᱥᱴ, ᱛᱟᱨᱯᱚᱨᱮ ᱥᱟᱵᱡᱮᱠᱴ ᱱᱚᱝᱠᱟᱱᱟᱜ ᱵᱮᱯᱟᱨ, ᱦᱮᱸ ᱥᱮ᱾ ᱡᱟᱦᱟᱸ ᱫᱚ ᱴᱮᱴ ᱯᱨᱤᱞᱤ ᱠᱟᱱᱟ, ᱚᱱᱟ ᱫᱚ ᱦᱩᱭᱩᱜ ᱠᱟᱱᱟ 200 ᱱᱟᱢᱵᱟᱨ ᱨᱮᱱᱟᱜ ᱦᱩᱭᱩᱜᱼᱟ, ᱚᱱᱟ ᱞᱟᱛᱟᱨ ᱨᱮᱵᱚᱱ ᱧᱮᱞᱟ, ᱮᱵᱚᱝ ᱥᱟᱵᱡᱮᱠᱴ ᱫᱚ 300 ᱱᱟᱢᱵᱟᱨ ᱨᱮᱱᱟᱜ᱾ ᱦᱮᱸ, ᱛᱚ ᱱᱚᱣᱟ ᱞᱮᱠᱟᱛᱮ ᱚᱱᱠᱟ, ᱢᱟᱱᱮ ᱯᱨᱚᱛᱷᱚᱢ ᱡᱟᱦᱟᱸ ᱫᱚ ᱛᱟᱦᱮᱱᱟ, ᱯᱨᱚᱛᱤᱴᱤ ᱨᱮᱜᱮ 1 ᱠᱟᱛᱮᱫ ᱛᱟᱦᱮᱱᱟ ᱠᱩᱠᱞᱤ ᱨᱮᱱᱟᱜ ᱛᱮᱞᱟ ᱨᱮᱱᱟᱜ ᱢᱟᱱ, ᱟᱨ ᱫᱚᱥᱟᱨ ᱯᱮᱯᱟᱨ ᱫᱚ ᱦᱩᱭᱩᱜ ᱠᱟᱱᱟ ᱯᱨᱚᱛᱤᱴᱤ ᱠᱩᱠᱞᱤ ᱨᱮᱱᱟᱜ 2 ᱠᱟᱛᱮᱫ ᱛᱟᱦᱮᱱᱟ᱾ ᱦᱮᱸ, 150ᱴᱤ, ᱱᱚᱣᱟ ᱦᱚᱸ 200ᱴᱤ ᱛᱟᱦᱮᱱᱟ᱾ ᱛᱚ ᱱᱚᱝᱠᱟ ᱠᱟᱛᱮᱫ ᱵᱟᱨᱭᱟ ᱯᱮᱯᱟᱨ ᱨᱮᱱᱟᱜ ᱯᱚᱨᱤᱠᱠᱷᱟ ᱦᱩᱭᱩᱜᱼᱟ᱾ ᱛᱚ ᱚᱸᱰᱮ ᱵᱚᱱ ᱧᱮᱞ ᱫᱟᱲᱮᱭᱟᱜ ᱠᱟᱱᱟ ᱱᱚᱜᱼᱚᱭ ᱫᱤᱛᱤᱭᱚ ᱮᱵᱚᱝ ᱤᱝᱨᱮᱡᱤ ᱵᱷᱟᱥᱟ 100, ᱱᱚᱣᱟ ᱯᱨᱚᱛᱷᱚᱢ ᱯᱚᱛᱨᱚ ᱮᱵᱚᱝ ᱱᱚᱣᱟ ᱫᱚ ᱫᱤᱛᱤᱭᱚ ᱯᱚᱛᱨᱚ ᱠᱟᱱᱟ᱾ ᱫᱤᱛᱤᱭᱚ ᱯᱚᱛᱨᱚ 301, ᱦᱮᱸ, ᱥᱮᱠᱮᱱᱰᱟᱨᱤ ᱠᱞᱟᱥ 9 ᱴᱩ 12᱾ ᱟᱨ ᱱᱚᱣᱟ ᱫᱚ ᱦᱩᱭᱩᱜ ᱠᱟᱱᱟ ᱠᱚᱢᱯᱤᱭᱩᱴᱟᱨ ᱥᱚᱧᱪᱟᱞᱚᱱ ᱠᱤ ᱥᱟᱢᱟᱱᱱᱚ ᱡᱟᱱᱠᱟᱨᱤ ᱪᱟᱦᱤᱭᱮ 101, ᱢᱮᱱᱫᱚ ᱚᱯᱷᱤᱥᱤᱭᱟᱞ ᱥᱴᱟᱯ ᱞᱟᱹᱭ ᱜᱟᱱᱚᱜᱼᱟ, ᱩᱱᱠᱩ ᱞᱟᱹᱜᱤᱫ ᱛᱮ ᱚᱱᱟ 200 ᱱᱚᱢᱵᱚᱨ ᱨᱮᱱᱟᱜ ᱯᱚᱨᱤᱠᱠᱷᱟ ᱚᱱᱟ ᱦᱩᱭᱩᱜ ᱟᱠᱟᱫᱟ᱾ ᱚᱱᱟ ᱫᱚ ᱪᱮᱫ ᱛᱟᱦᱮᱱ ᱠᱟᱱᱟ? ᱦᱤᱱᱫᱤ ᱮᱵᱚᱝ ᱤᱝᱨᱮᱡᱤ ᱵᱷᱟᱥᱟ 101, ᱢᱟᱱᱮ ᱚᱱᱟ ᱫᱚ ᱵᱟᱲᱟᱭ ᱞᱟᱹᱜᱤᱫ ᱛᱮ, ᱦᱮᱸ, ᱚᱱᱟ ᱠᱷᱚᱱ ᱠᱩᱠᱞᱤ ᱛᱟᱦᱮᱱᱟ 100 ᱱᱚᱢᱵᱚᱨ᱾ ᱟᱨ ᱚᱱᱟ ᱫᱚ ᱡᱟᱦᱟᱸ ᱫᱚ ᱦᱩᱭᱩᱜ ᱠᱟᱱᱟ ᱠᱚᱢᱯᱤᱭᱩᱴᱟᱨ ᱨᱮᱱᱟᱜ ᱫᱚᱠᱠᱷᱚᱛᱟ᱾ ᱟᱨ ᱞᱟᱛᱟᱨ ᱯᱨᱚᱥᱱᱚ ᱯᱚᱛᱨᱚ 2 ᱨᱮ ᱡᱟᱦᱟᱸ ᱦᱩᱭᱩᱜ ᱠᱟᱱᱟ ᱥᱮᱠᱮᱱᱰᱟᱨᱤ 9-10 ᱠᱞᱟᱥ ᱱᱤᱡᱩᱠᱛᱤ ᱚᱱᱟ 301 ᱨᱮᱱᱟᱜ᱾ ᱛᱚ ᱱᱚᱰᱮ ᱪᱮᱫ ᱮ ᱞᱟᱹᱭ ᱠᱮᱫᱟᱭ? ᱪᱮᱫ ᱠᱚ ᱞᱟᱹᱭ ᱮᱫᱟ ᱱᱚᱰᱮ? ᱱᱳᱴ ᱨᱮ ᱪᱮᱫ ᱞᱟᱹᱭ ᱫᱟᱭ? ᱡᱮ ᱯᱨᱚᱥᱱᱚ ᱯᱚᱛᱨᱚ ᱠᱣᱟᱞᱤᱯᱷᱟᱭᱤᱝ ᱯᱨᱚᱥᱱᱚ ᱯᱚᱛᱨᱚ ᱦᱳᱜᱟ, ᱚᱨᱛᱷᱟᱛ ᱤᱥᱢᱮ ᱢᱟᱛᱨᱚ ᱱᱩᱱᱚᱛᱚᱢᱚ 33 ᱯᱨᱚᱛᱤᱥᱚᱛ ᱟᱝᱠ ᱯᱨᱟᱯᱛᱚ ᱠᱟᱨᱱᱟ ᱚᱱᱤᱵᱟᱨᱡᱚ ᱦᱳᱜᱟ, ᱯᱚᱨᱚᱱᱛᱩ ᱡᱤᱱ ᱚᱵᱷᱭᱚᱨᱛᱷᱤᱭᱚ ᱫᱟᱨᱟ 33 ᱯᱨᱚᱛᱤᱥᱚᱛ ᱟᱝᱠ ᱯᱨᱟᱯᱛᱚ ᱱᱟᱦᱤ ᱠᱤᱭᱟ ᱡᱟᱛᱟ ᱦᱮ, ᱩᱱᱠᱮ ᱯᱨᱚᱥᱱᱚ ᱯᱚᱛᱨᱚ 2 ᱠᱚ ᱩᱛᱛᱚᱨ ᱯᱩᱥᱛᱤᱠᱟ ᱠᱚ ᱢᱩᱞᱞᱟᱭᱚᱱ ᱱᱟᱦᱤ ᱠᱤᱭᱟ ᱡᱟᱭᱮᱜᱮ᱾ ᱢᱮᱱᱫᱚ ᱡᱟᱦᱟᱸᱭ ᱫᱚ ᱯᱳᱭᱞᱳ ᱯᱮᱯᱟᱨ ᱡᱟᱦᱟᱸᱭ ᱵᱟᱠᱚ ᱯᱟᱥ ᱫᱟᱲᱮᱭᱟᱜᱼᱟ, ᱩᱱᱠᱩᱣᱟᱜ ᱫᱚ ᱠᱤᱱᱛᱩ ᱫᱤᱛᱤᱭᱚ ᱯᱚᱛᱨᱚ ᱢᱮᱱᱫᱚ ᱚᱱᱟ ᱫᱚ ᱵᱟᱝ ᱠᱚ ᱧᱮᱞ ᱛᱟᱠᱚᱣᱟ ᱠᱷᱟᱛᱟ᱾ ᱥᱟᱢᱟᱱᱱᱚ ᱜᱮᱭᱟᱱ ᱮᱵᱚᱝ ᱠᱚᱢᱯᱤᱭᱩᱴᱟᱨ ᱪᱟᱞᱟᱱᱟ ᱠᱤ ᱥᱟᱢᱟᱱᱱᱚ ᱡᱟᱱᱠᱟᱨᱤ ᱥᱟᱦᱤᱛ᱾ ᱛᱚ ᱱᱚᱰᱮ ᱠᱚ ᱡᱟᱦᱟᱸ ᱫᱚ ᱯᱳᱭᱞᱳ ᱯᱮᱯᱟᱨ ᱪᱮᱫ ᱪᱮᱫ ᱥᱟᱛᱟᱢ ᱠᱚᱨᱮᱱᱟᱜ ᱵᱤᱱᱤᱰ ᱦᱩᱭᱩᱜᱼᱟ᱾ ᱛᱚ ᱱᱚᱰᱮ ᱵᱚᱱ ᱥᱟᱢᱟᱱᱱᱚ ᱜᱮᱭᱟᱱ, ᱥᱟᱢᱟᱱᱱᱚ ᱚᱫᱽᱫᱷᱚᱭᱚᱱ ᱪᱮᱫ ᱪᱮᱫ ᱱᱚᱣᱟ ᱠᱚ ᱛᱟᱦᱮᱱᱟ᱾ ᱛᱚ ᱥᱟᱢᱟᱱᱱᱚ ᱵᱤᱜᱽᱜᱟᱱ, ᱥᱟᱢᱟᱱᱱᱚ ᱜᱚᱱᱤᱛ, ᱢᱟᱱᱚᱥᱤᱠ ᱠᱷᱚᱢᱚᱛᱟ ᱡᱟᱸᱪ, ᱠᱚᱢᱯᱤᱭᱩᱴᱟᱨ ᱠᱟ ᱢᱩᱞᱚᱵᱷᱩᱛ ᱜᱮᱭᱟᱱ, ᱯᱷᱟᱱᱰᱟᱢᱮᱱᱴᱟᱞ ᱱᱚᱞᱮᱡᱽ ᱚᱯᱷ ᱠᱚᱢᱯᱤᱭᱩᱴᱟᱨ, ᱛᱟᱨᱯᱚᱨᱮ ᱦᱤᱱᱫᱤ ᱮᱵᱚᱝ ᱤᱝᱨᱮᱡᱤ ᱵᱷᱟᱥᱟ ᱨᱮᱱᱟᱜ ᱜᱮᱭᱟᱱ, ᱚᱱᱟ ᱠᱚ ᱛᱟᱦᱮᱸ ᱫᱚᱨᱠᱟᱨ ᱠᱟᱱᱟ, ᱦᱮᱸ ᱥᱮ᱾ ᱱᱚᱣᱟ ᱠᱚ ᱠᱷᱚᱱ ᱡᱟᱦᱟᱸ 200 ᱱᱟᱢᱵᱟᱨ ᱨᱮᱱᱟᱜ ᱯᱚᱨᱤᱠᱠᱷᱟ ᱦᱩᱭᱩᱜᱼᱟ, 200 ᱱᱟᱢᱵᱟᱨ ᱨᱮᱱᱟᱜ ᱱᱚᱣᱟ ᱠᱚ ᱢᱩᱫᱽ ᱠᱷᱚᱱ ᱦᱩᱭᱩᱜᱼᱟ᱾ ᱤᱱᱟᱹ ᱯᱚᱨᱮ ᱵᱚᱱ ᱧᱮᱞᱟ ᱟᱵᱚ ᱱᱚᱰᱮ ᱞᱟᱛᱟᱨ ᱡᱟᱦᱟᱸ ᱢᱮᱱᱟᱜ ᱟᱠᱟᱫᱟ, ᱛᱚ ᱯᱨᱚᱥᱱᱚ ᱯᱚᱛᱨᱚ 2 ᱫᱚ ᱮᱵᱚᱝ ᱚᱱᱟ ᱠᱚ ᱪᱮᱫ ᱪᱮᱫ ᱦᱩᱭᱩᱜ, ᱚᱱᱟ ᱠᱚ ᱪᱮᱫ ᱠᱚ ᱠᱷᱚᱱ ᱦᱩᱭᱩᱜᱼᱟ, ᱡᱮ ᱡᱤᱥᱢᱮ ᱵᱤᱥᱚᱭ ᱢᱮ ᱢᱟᱫᱽᱫᱷᱚᱢᱤᱠ ᱥᱮᱠᱮᱱᱰᱟᱨᱤ ᱫᱚ ᱥᱛᱚᱨ ᱯᱟᱨ ᱱᱤᱭᱩᱠᱛ ᱦᱳᱜᱤ ᱦᱮ ᱩᱥᱮ ᱵᱤᱥᱚᱭ ᱠᱟ ᱯᱚᱨᱤᱠᱠᱷᱟ᱾ ᱟᱫᱚ ᱵᱚᱞᱛᱮ ᱵᱤᱥᱚᱭ ᱨᱮᱱᱟᱜ ᱡᱟᱦᱟᱸ ᱯᱚᱨᱤᱠᱠᱷᱟ, ᱢᱩᱠᱠᱷᱚ ᱯᱚᱨᱤᱠᱠᱷᱟ ᱠᱮ ᱟᱫᱷᱟᱨ ᱯᱟᱨ ᱢᱮᱫᱷᱟ ᱥᱩᱪᱤᱛ ᱠᱟ ᱱᱤᱨᱱᱟᱭ᱾ ᱛᱚ ᱯᱨᱚᱥᱱᱚ ᱯᱚᱛᱨᱚ 1 क्वालिफाइंग प्रश्न पत्र होगा, अर्थात इसमें मात्र न्यूनतम 33 प्रतिशत अंक प्राप्त करना अनिवार्य होगा। जिन अभ्यर्थी द्वारा तंग नहीं होगा, तो उनके प्रश्न पत्र को ᱚᱱᱟ ᱜᱮ ᱮᱠᱤ ᱜᱮ ᱞᱮᱫᱟ, ᱚᱱᱟ ᱧᱮᱞ ᱵᱟᱝ ᱜᱟᱱᱚᱜᱼᱟ᱾ प्रश्न पत्र 1 में स्नातक स्तर के प्रश्न पूछे जाएंगे। ᱛᱚ ᱤᱱᱟᱹ ᱯᱚᱨᱮ ᱞᱟᱛᱟᱨ ᱨᱮᱵᱚᱱ ᱧᱮᱞᱟ ᱡᱮ ᱱᱚᱰᱮ ᱪᱮᱫ ᱢᱮᱱᱟᱜ ᱠᱟᱫᱟ, ᱱᱤᱭᱚᱢ ᱠᱟᱹᱱᱩᱱ᱾ ᱛᱚ ᱱᱚᱣᱟ ᱠᱚ ᱠᱟᱱᱟ᱾ ᱛᱚ ᱤᱱᱟᱹ ᱯᱚᱨᱮ ᱱᱚᱣᱟ ᱠᱚ ᱢᱮᱱᱟᱜ ᱠᱟᱫᱟ, ᱵᱟᱹᱠᱤ ᱫᱚ ᱩᱱᱟᱹᱜ ᱧᱮᱞ ᱫᱚ ᱵᱟᱝ ᱞᱟᱹᱠᱛᱤ ᱠᱟᱱᱟ, ᱡᱟᱦᱟᱸ ᱠᱚ ᱧᱮᱞ ᱛᱮᱱᱟᱜ ᱫᱚᱵᱚᱱ ᱧᱮᱞ ᱠᱟᱫᱟ᱾ ᱛᱟᱨᱯᱚᱨ ᱛᱤᱥ ᱮᱰᱢᱤᱴ ᱥᱮ ᱰᱟᱣᱩᱱᱞᱳᱰ ᱦᱩᱭᱩᱜᱼᱟ ᱮᱰᱢᱤᱴ ᱠᱟᱨᱰ, ᱦᱮᱸ, ᱛᱟᱨᱯᱚᱨᱮ ᱪᱤᱠᱟᱹ ᱦᱩᱭᱩᱜᱼᱟ, ᱚᱱᱟ ᱟᱹᱰᱤ ᱟᱭᱢᱟ ᱱᱤᱨᱫᱮᱥᱤᱠᱟ ᱢᱮᱱᱟᱜ ᱠᱟᱫᱟ᱾ ᱛᱚ ᱱᱚᱣᱟ ᱫᱷᱟᱹᱨᱤᱡ ᱜᱮ᱾ ᱛᱚ ᱱᱚᱣᱟ ᱫᱚ ᱢᱤᱫᱴᱟᱝ ᱤᱭᱟᱹ ᱠᱟᱱᱟ, ᱯᱷᱚᱨᱚᱢ ᱯᱷᱤᱞᱟᱯ ᱠᱟᱱᱟ, ᱚᱱᱟ ᱠᱚᱜᱮ ᱧᱮᱞ ᱠᱟᱛᱮᱫ ᱯᱷᱤᱞᱟᱯ ᱦᱩᱭᱩᱜᱼᱟ᱾ ᱢᱟ ᱮᱱᱠᱷᱟᱱ ᱱᱤᱛᱚᱜ ᱫᱚ ᱟᱵᱚ ᱵᱚᱱ ᱧᱮᱞ ᱠᱮᱫᱟ ᱡᱮ ᱳᱭᱮᱥᱴ ᱵᱮᱝᱜᱚᱞ ᱨᱮᱦᱚᱸ ᱠᱤᱱᱛᱩ ᱮᱥᱮᱥᱥᱤ ᱦᱩᱭᱩᱜ ᱠᱟᱱᱟ ᱮᱵᱚᱝ ᱡᱷᱟᱲᱠᱷᱚᱸᱰ ᱨᱮᱦᱚᱸ ᱡᱤᱮᱥᱮᱥᱥᱤ, ᱦᱮᱸ, ᱡᱤᱮᱥᱮᱥᱥᱤ, ᱟᱨ ᱱᱚᱰᱮ ᱫᱚ ᱰᱟᱵᱞᱤᱭᱩᱵᱤᱮᱥᱮᱥᱥᱤ ᱯᱚᱥᱪᱤᱢ ᱵᱟᱝᱞᱟ ᱨᱮ ᱦᱩᱭᱩᱜ ᱠᱟᱱᱟ, ᱵᱟᱱᱟᱨ ᱜᱮ 2025 ᱮᱵᱚᱝ ᱚᱱᱞᱟᱭᱤᱱ ᱠᱤᱱᱛᱩ ᱵᱟᱱᱟᱨ ᱜᱮ ᱛᱤᱥ ᱠᱷᱚᱱ ᱮᱛᱚᱦᱚᱵᱚᱜ ᱠᱟᱱᱟ, ᱢᱮᱱᱫᱚ ᱱᱚᱣᱟ ᱡᱩᱱ ᱨᱮᱱᱟᱜ ᱜᱮ 18 ᱛᱟᱹᱨᱤᱠᱷ ᱠᱷᱚᱱᱟᱜ ᱟᱨ ᱱᱚᱣᱟ ᱫᱚ 16 ᱛᱟᱹᱨᱤᱠᱷ ᱠᱷᱚᱱᱟᱜ, ᱦᱮᱸ ᱥᱮ, ᱵᱟᱱᱟᱨ ᱨᱮᱱᱟᱜ ᱜᱮ ᱯᱷᱚᱨᱚᱢ ᱯᱮᱨᱮᱡ ᱨᱮᱱᱟᱜ ᱚᱠᱛᱚ ᱫᱚ ᱟᱨ ᱵᱮᱥᱤ ᱫᱤᱱ ᱵᱟᱹᱱᱩᱜ ᱟᱠᱟᱫᱟ, ᱛᱮᱦᱮᱧ ᱫᱚ 14 ᱛᱟᱹᱨᱤᱠᱷ ᱠᱟᱱᱟ᱾ ᱛᱚ ᱚᱱᱟ ᱞᱮᱠᱟᱛᱮ ᱥᱟᱱᱟᱢ ᱯᱟᱹᱴᱷᱩᱣᱟᱹ ᱠᱚ ᱢᱟ ᱱᱟᱭᱛᱮ ᱱᱟᱯᱟᱭ ᱛᱮ ᱯᱟᱲᱦᱟᱣ ᱮᱛᱚᱦᱚᱵ ᱛᱟᱵᱚᱱ ᱯᱮ᱾ ᱟᱨ ᱡᱟᱦᱟᱸᱭ ᱠᱚ ᱮᱠᱷᱚᱱᱳ ᱟᱹᱣᱨᱤ ᱯᱮ ᱱᱚᱣᱟ ᱥᱟᱱᱛᱟᱞᱤ NET SET WBSSC YouTube channel ᱟᱹᱣᱨᱤ ᱯᱮ ᱥᱟᱵᱥᱠᱨᱟᱭᱤᱵ ᱛᱟᱵᱚᱱᱟ, ᱡᱚᱨᱩᱨ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱥᱟᱱᱛᱟᱞᱤ ᱯᱮᱯᱟᱨ ᱞᱟᱹᱜᱤᱫ ᱛᱮ ᱡᱟᱦᱟᱸ ᱱᱚᱣᱟ ᱤᱭᱩᱴᱩᱵᱽ ᱯᱟᱦᱴᱟ ᱠᱷᱚᱱᱟᱜ ᱡᱟᱦᱟᱸ ᱠᱳᱨᱥ ᱢᱮᱱᱫᱚ ᱢᱤᱫᱴᱟᱝ ᱪᱟᱹᱞᱩ ᱟᱠᱟᱫᱟ, ᱡᱮ ᱳᱭᱮᱥᱴ ᱵᱮᱝᱜᱚᱞ ᱨᱮᱱ ᱯᱟᱹᱴᱷᱩᱣᱟᱹ ᱠᱚ ᱞᱟᱹᱜᱤᱫ ᱛᱮ ᱚᱱᱞᱟᱭᱤᱱ ᱵᱮᱪ ᱯᱟᱲᱦᱟᱣ ᱮᱵᱚᱝ ᱱᱳᱴᱥ ᱦᱚᱸᱞᱮ ᱟᱞᱮ ᱞᱮ ᱮᱢᱚᱜ ᱠᱟᱱᱟ᱾ ᱛᱚ ᱦᱳᱣᱟᱴᱥᱮᱯ ᱱᱟᱢᱵᱟᱨ ᱡᱟᱦᱟᱸ ᱢᱟᱲᱟᱝ ᱨᱮᱱᱟᱜ ᱵᱷᱤᱰᱤᱭᱳ ᱠᱚᱨᱮ ᱛᱷᱟᱢᱵᱱᱮᱞ ᱨᱮ ᱢᱮᱱᱟᱜ ᱟᱠᱟᱫᱟ ᱦᱳᱣᱟᱴᱥᱮᱯ ᱱᱟᱢᱵᱟᱨ, ᱚᱱᱟ ᱧᱮᱞ ᱛᱟᱵᱚᱱ ᱯᱮ ᱟᱨ ᱡᱳᱜᱟᱡᱳᱜᱽ ᱛᱟᱵᱚᱱ ᱯᱮ᱾ ᱢᱟ ᱮᱱᱠᱷᱟᱱ ᱱᱤᱛᱚᱜ ᱞᱮᱠᱟ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱦᱟᱛᱟᱲ ᱮᱫᱟ᱾